ᱪᱮᱱᱮᱞ ᱯᱟᱦᱴᱟ ᱥᱮᱱ ᱠᱷᱚᱱ ᱥᱟᱱᱟᱢ ᱫᱤᱥᱚᱢ ᱦᱚᱲ ᱜᱮ ᱟᱹᱰᱤ ᱟᱭᱢᱟ ᱜᱩᱱ ᱢᱟᱱᱟᱣ ᱥᱟᱨᱦᱟᱣ ᱥᱟᱶᱛᱮ ᱞᱟᱥᱟᱲᱦᱮᱫ ᱡᱚᱦᱟᱨ ᱤᱧ ᱪᱟᱞ ᱟᱵᱚᱱ ᱠᱟᱱᱟ᱾ ᱛᱚ ᱛᱮᱦᱮᱧ ᱥᱟᱶᱛᱟ ᱮᱵᱷᱮᱱ ᱵᱚᱱ ᱧᱮᱞᱮ ᱠᱟᱱᱟ ᱡᱟᱦᱟᱸ ᱫᱚ ᱦᱩᱲᱩ ᱠᱷᱮᱛ ᱨᱮ, ᱢᱮᱱᱠᱷᱟᱱ ᱪᱮᱫᱟᱜ ᱟᱨ ᱪᱮᱫ ᱠᱷᱟᱹᱛᱤᱨ ᱟᱨ ᱚᱠᱟ ᱨᱮᱱᱟᱜ ᱱᱚᱣᱟ ᱡᱟᱭᱜᱟ, ᱱᱚᱣᱟ ᱪᱤᱛᱟᱹᱨ, ᱢᱮᱱᱫᱚ ᱳᱭᱮᱥᱴ ᱵᱮᱝᱜᱚᱞ ᱯᱚᱱᱚᱛ ᱵᱟᱸᱠᱩᱲᱟ ᱰᱤᱥᱴᱨᱤᱠᱴ ᱪᱷᱟᱛᱱᱟ ᱛᱷᱟᱱᱟ ᱨᱮᱱᱟᱜ ᱡᱚᱭᱦᱤᱲᱟᱹ ᱵᱟᱡᱟᱨ ᱡᱟᱯᱟᱜ ᱨᱮ ᱢᱤᱫ ᱡᱟᱭᱜᱟ ᱢᱮᱱᱟᱜᱼᱟ, ᱡᱟᱦᱟᱸᱭ ᱡᱟᱭᱜᱟ ᱨᱮᱱ ᱚᱱᱟᱨ ᱢᱮᱱᱫᱚ ᱵᱚᱨᱜᱟ ᱚᱱᱟᱨ ᱠᱟᱱᱟᱭ, ᱡᱟᱦᱟᱸᱭ ᱫᱚᱠᱚ ᱢᱮᱛᱟᱭ ᱠᱟᱱᱟ ᱫᱤᱞᱤᱯ ᱢᱟᱱᱰᱤ ᱜᱚᱢᱠᱮ᱾ ᱱᱩᱭᱟᱜ, ᱫᱤᱞᱤᱯ ᱢᱟᱱᱰᱤ ᱜᱚᱢᱠᱮᱭᱟᱜ ᱱᱚᱣᱟ ᱡᱟᱭᱜᱟ ᱵᱚᱨᱜᱟ ᱟᱠᱟᱨ ᱛᱮ ᱩᱱᱫᱤᱱ ᱠᱷᱚᱱ ᱮ ᱪᱟᱥ ᱟᱹᱜᱩ ᱟᱠᱟᱫᱼᱟ᱾ ᱟᱨ ᱟᱡ ᱵᱟᱵᱟ ᱧᱩᱛᱩᱢ ᱦᱩᱭᱩᱜ ᱠᱟᱱ ᱛᱟᱭᱟ ᱜᱚᱝᱜᱟᱨᱟᱢ ᱢᱟᱱᱰᱤ᱾ ᱜᱚᱱᱟᱨᱟᱢ᱾ ᱜᱚᱱᱟᱨᱟᱢ ᱢᱟᱱᱰᱤ᱾ ᱜᱚᱝᱜᱟᱨᱟᱢ, ᱜᱚᱝᱜᱟᱨᱟᱢ, ᱜᱚᱝᱜᱟᱨᱟᱢ᱾ ᱜᱚᱱᱟᱨᱟᱢ ᱟᱨ ᱜᱚᱝᱜᱟᱨᱟᱢ᱾ ᱜᱚᱝᱜᱟᱨᱟᱢ᱾ ᱟᱨ ᱟᱡ ᱵᱟᱵᱟ ᱧᱩᱛᱩᱢ ᱨᱮ ᱡᱟᱭᱜᱟ ᱫᱚ 1365 ᱥᱟᱞ ᱠᱷᱚᱱ᱾ ᱟᱪᱪᱷᱟ᱾ 1365 ᱥᱟᱞ ᱨᱮ ᱟᱡ ᱵᱟᱵᱟ ᱧᱩᱛᱩᱢ ᱨᱮ ᱱᱚᱣᱟ ᱵᱚᱨᱜᱟ ᱫᱚ ᱢᱮᱱᱟᱜᱼᱟ᱾ ᱟᱪᱪᱷᱟ᱾ ᱵᱚᱨᱜᱟ ᱨᱮᱠᱚᱨᱰ ᱢᱮᱱᱟᱜ ᱛᱟᱭᱟ᱾ ᱟᱪᱪᱷᱟ, ᱟᱪᱪᱷᱟ᱾ ᱟᱨ ᱩᱱᱤ ᱨᱮᱱ ᱱᱤᱛᱚᱜ ᱜᱤᱫᱽᱨᱟᱹ ᱱᱚᱣᱟᱭ ᱪᱟᱥ ᱠᱟᱱᱟ᱾ ᱩᱱᱤ ᱨᱮᱱ ᱜᱤᱫᱽᱨᱟᱹ ᱧᱩᱛᱩᱢ ᱦᱩᱭᱩᱜ ᱠᱟᱱᱟ ᱫᱤᱞᱤᱯ ᱢᱟᱱᱰᱤ᱾ ᱫᱤᱞᱤᱯ ᱢᱟᱱᱰᱤ᱾ ᱟᱨ ᱱᱚᱣᱟ ᱫᱚ ᱪᱮᱫ ᱢᱚᱣᱡᱟ ᱠᱟᱱᱟ? ᱠᱩᱢᱤᱨᱫᱚᱦᱟ᱾ ᱠᱩᱢᱤᱨᱫᱚᱦᱟ ᱢᱚᱣᱡᱟ᱾ ᱟᱵᱮᱱ ᱧᱮᱞ ᱵᱤᱱ, ᱠᱩᱢᱤᱨᱫᱚᱦᱟ ᱢᱚᱣᱡᱟ ᱠᱟᱱᱟ᱾ ᱦᱮᱸ᱾ ᱟᱨ ᱯᱮᱯᱟᱨᱥ ᱠᱚ, ᱯᱮᱯᱟᱨᱥ᱾ ᱚᱠᱚᱭ ᱵᱮᱱ? ᱦᱳᱭ, ᱞᱟᱭ ᱵᱮᱱ ᱟᱨ ᱵᱟᱭᱤᱴ ᱵᱮᱱ ᱦᱟᱛᱟᱣᱟ᱾ ᱦᱳᱭ, ᱦᱮᱱᱟᱜ ᱵᱮᱱ᱾ ᱟᱪᱪᱷᱟ, ᱟᱪᱪᱷᱟ, ᱱᱚᱰᱮ ᱦᱩᱭ ᱞᱮᱱ᱾ ᱯᱮᱯᱟᱨᱥ ᱟᱫᱚ ᱠᱟᱜᱚᱡᱽ ᱟᱫᱚ᱾ ᱛᱟᱨᱯᱚᱨ ᱵᱮᱱ ᱦᱟᱛᱟᱣᱟ, ᱵᱩᱡᱽ ᱫᱟᱢ? ᱥᱚᱵ ᱪᱮ ᱵᱮᱴᱟᱨ᱾ ᱠᱟᱜᱚᱡᱽ ᱥᱟᱵ ᱠᱟᱛᱮ ᱨᱚᱲ ᱦᱩᱭᱩᱜᱼᱟ᱾ ᱥᱴᱚᱯ ᱛᱟᱞᱟᱝ ᱢᱮ᱾ ᱱᱚᱜᱼᱚᱭ ᱩᱱᱤᱭᱟᱜ ᱯᱮᱯᱟᱨᱥ ᱛᱟᱭ, ᱦᱮᱸ ᱵᱟᱝ? ᱦᱮᱸ᱾ ᱥᱴᱟᱨᱴ᱾ ᱦᱮᱸ᱾ ᱛᱚ ᱡᱚᱦᱟᱨ ᱜᱮ ᱥᱟᱱᱟᱢ ᱫᱤᱥᱚᱢ ᱦᱚᱲ ᱠᱚ᱾ ᱛᱮᱦᱮᱧ ᱵᱟᱨᱭᱟ ᱢᱤᱰᱤᱭᱟ ᱥᱮᱴᱮᱨ ᱟᱠᱟᱱᱟ ᱠᱤᱱ ᱱᱚᱣᱟ ᱦᱩᱲᱩ ᱠᱷᱮᱛ ᱨᱮ᱾ ᱢᱮᱱᱠᱷᱟᱱ ᱪᱮᱫᱟᱜ ᱟᱨ ᱪᱮᱫ ᱠᱷᱟᱹᱛᱤᱨ? ᱛᱮᱦᱮᱧ ᱱᱚᱣᱟ ᱜᱨᱟᱣᱩᱱᱰ ᱡᱤᱨᱳ ᱨᱮ ᱢᱮᱱᱟᱭᱟ ᱥᱟᱶᱛᱟ ᱮᱵᱷᱮᱱ ᱟᱨ ᱚᱱᱟ ᱥᱟᱶᱛᱮ ᱵᱤᱫᱩ ᱪᱟᱸᱫᱟᱱ ᱤᱭᱩᱴᱤᱭᱩᱵ ᱪᱮᱱᱮᱞ᱾ ᱛᱚ ᱛᱮᱦᱮᱧ ᱳᱭᱮᱥᱴ ᱵᱮᱝᱜᱚᱞ ᱯᱚᱱᱚᱛ ᱵᱟᱸᱠᱩᱲᱟ ᱡᱮᱞᱟ ᱠᱩᱢᱤᱨᱫᱟᱦᱟ ᱢᱚᱣᱡᱟ ᱨᱮᱱᱟᱜ ᱱᱚᱣᱟ ᱡᱟᱦᱟᱸ ᱦᱩᱲᱩ ᱠᱷᱮᱛ ᱵᱚᱱ ᱧᱮᱞᱮᱜᱼᱟ, ᱱᱚᱣᱟ ᱦᱩᱲᱩ ᱠᱷᱮᱛ ᱨᱮᱱ ᱡᱟᱦᱟᱸᱭ ᱚᱱᱟᱨ ᱠᱟᱱᱟᱭ, ᱢᱮᱱᱫᱚ ᱛᱤᱱᱟᱹᱜ ᱥᱟᱞᱤᱧ ᱧᱮᱞ ᱞᱮᱜᱮ, ᱱᱟᱥᱮᱱᱟᱜ ᱥᱟᱞᱤᱧ ᱦᱤᱲᱤᱧ ᱮᱫᱟ᱾ 1365, ᱦᱳᱭ᱾ ᱵᱚᱨᱜᱟ ᱟᱠᱟᱨ ᱛᱮ 1365 ᱥᱟᱞ ᱠᱷᱚᱱᱟᱜ ᱟᱡ ᱱᱚᱣᱟ ᱡᱟᱭᱜᱟᱭ ᱪᱟᱥ ᱟᱹᱜᱩᱭᱮᱫᱼᱟ, ᱡᱟᱦᱟᱸᱭ ᱫᱚ ᱜᱚᱝᱜᱟᱨᱟᱢ ᱢᱟᱱᱰᱤ ᱥᱮ ᱜᱚᱱᱟᱨᱟᱢ ᱢᱟᱱᱰᱤ᱾ ᱟᱫᱚ 1365 ᱥᱟᱞ ᱠᱷᱚᱱᱟᱜ ᱜᱚᱝᱜᱟᱨᱟᱢ ᱢᱟᱱᱰᱤ ᱥᱮ ᱜᱚᱱᱟᱨᱟᱢ ᱢᱟᱱᱰᱤ ᱪᱟᱥ ᱟᱹᱜᱩᱭᱮᱫ ᱛᱟᱦᱮᱸ ᱠᱟᱱᱟ᱾ ᱩᱱ ᱚᱠᱛᱚ ᱡᱟᱦᱟᱸᱭ ᱢᱟᱹᱞᱤᱠᱮ ᱛᱟᱦᱮᱸ ᱠᱟᱱᱟ ᱱᱚᱣᱟ ᱡᱟᱭᱜᱟ ᱨᱮᱱ, ᱩᱱᱤ ᱥᱟᱞᱟᱜ ᱱᱟᱯᱟᱭ ᱥᱩᱞᱩᱠ ᱥᱟᱹᱜᱟᱹᱭ ᱛᱟᱦᱮᱸ ᱠᱟᱱ ᱛᱟᱭᱟ᱾ ᱟᱨ ᱜᱚᱱᱟᱨᱟᱢ ᱨᱮᱱ ᱥᱮ ᱜᱚᱝᱜᱟᱨᱟᱢ ᱨᱮᱱ ᱡᱟᱦᱟᱸᱭ ᱜᱤᱫᱽᱨᱟᱹ ᱱᱚᱰᱮ ᱵᱚᱱ ᱧᱮᱞᱮ ᱠᱟᱱᱟ ᱫᱤᱞᱤᱯ ᱢᱟᱱᱰᱤ, ᱱᱩᱭ ᱦᱚᱸ ᱱᱚᱣᱟ ᱡᱟᱭᱜᱟ ᱱᱤᱛᱚᱜ ᱦᱚᱸᱭ ᱪᱟᱥᱮᱫ ᱜᱮᱭᱟ᱾ ᱢᱮᱱᱠᱷᱟᱱ ᱱᱤᱛᱚᱜ ᱱᱚᱣᱟ ᱡᱚᱢᱤ ᱨᱮᱱ ᱡᱟᱦᱟᱸᱭ ᱚᱱᱟᱨ ᱱᱤᱛᱮ ᱵᱚᱫᱚᱞ ᱟᱠᱟᱱᱟ, ᱢᱮᱱᱫᱚ ᱚᱯᱟᱵᱨᱤᱛᱟ ᱠᱚᱨᱢᱚᱠᱟᱨ ᱱᱤᱛᱚᱜ ᱱᱚᱣᱟ ᱡᱚᱢᱤ ᱨᱮᱱ ᱥᱮ ᱱᱚᱣᱟ ᱞᱮᱱᱰ ᱨᱮᱱ ᱢᱟᱹᱞᱤᱠᱮ ᱵᱮᱱᱟᱣ ᱟᱠᱟᱱᱟ᱾ ᱢᱮᱱᱠᱷᱟᱱ ᱱᱩᱭ ᱡᱚᱠᱷᱚᱱ ᱦᱚᱸᱜᱼᱚᱭ ᱦᱩᱲᱩ ᱠᱷᱮᱛ ᱨᱮ, ᱱᱤᱛᱚᱜ ᱟᱞᱮ ᱢᱮᱱᱟᱜ ᱞᱮᱭᱟ ᱜᱨᱟᱣᱩᱱᱰ ᱡᱤᱨᱳ ᱨᱮ, ᱵᱤᱫᱩ ᱪᱟᱸᱫᱟᱱ ᱤᱭᱩᱴᱩᱵᱽ ᱪᱮᱱᱮᱞ ᱥᱟᱶᱛᱮ ᱥᱟᱶᱛᱟ ᱮᱵᱷᱮᱱ, ᱱᱩᱭ ᱡᱚᱠᱷᱚᱱ ᱱᱚᱣᱟ ᱦᱩᱲᱩᱭ ᱨᱟᱠᱟᱵ ᱞᱟᱹᱜᱤᱫᱚᱜ ᱠᱟᱱᱟ, ᱱᱤᱛᱚᱜ ᱡᱟᱦᱟᱸᱭ ᱚᱱᱟᱨᱮ ᱵᱮᱱᱟᱣ ᱟᱠᱟᱱ ᱢᱮᱱᱫᱚ ᱚᱯᱟᱵᱨᱤᱛᱟ ᱠᱚᱨᱢᱚᱠᱟᱨ, ᱱᱩᱭ ᱱᱚᱣᱟ ᱨᱮ ᱟᱴᱚᱠᱮ ᱠᱟᱱᱟ ᱥᱮ ᱵᱟᱭ ᱨᱟᱠᱟᱵ ᱦᱚᱪᱚᱣᱟᱭ ᱠᱟᱱᱟ᱾ ᱛᱚ ᱥᱟᱱᱟᱢ ᱫᱤᱥᱚᱢ ᱦᱚᱲ ᱠᱚ, ᱜᱨᱟᱣᱩᱱᱰ ᱡᱤᱨᱳ ᱨᱮᱱᱟᱜ ᱱᱚᱣᱟ ᱨᱤᱯᱳᱨᱴ ᱧᱮᱞᱮᱫᱼᱟ ᱵᱚᱱ, ᱱᱚᱰᱮ ᱟᱹᱰᱤ ᱥᱟᱸᱜᱮ ᱦᱚᱲ ᱦᱩᱲᱩ ᱛᱚᱞ ᱠᱚ ᱫᱷᱩᱨᱟᱹᱣ ᱟᱠᱟᱱᱟ᱾ ᱱᱩᱭ ᱡᱟᱦᱟᱸᱭ, ᱥᱚᱨᱤ, ᱫᱤᱞᱤᱯ ᱢᱟᱱᱰᱤ, ᱡᱟᱦᱟᱸᱭ ᱫᱚ ᱜᱚᱱᱟᱨᱟᱢ ᱨᱮᱱ ᱦᱚᱯᱚᱱ ᱥᱮ ᱜᱚᱝᱜᱟᱨᱟᱢ ᱨᱮᱱ ᱦᱚᱯᱚᱱ ᱡᱟᱦᱟᱸᱭ ᱠᱟᱱᱟᱭ ᱫᱤᱞᱤᱯ ᱢᱟᱱᱰᱤ, ᱱᱩᱭ ᱟᱭᱟᱜ ᱫᱩᱠ ᱠᱟᱛᱷᱟᱭ ᱥᱚᱫᱚᱨ ᱟᱠᱟᱫᱼᱟ᱾ ᱟᱨ ᱱᱤᱛᱚᱜ ᱜᱚᱴᱟ ᱱᱚᱣᱟ ᱦᱩᱲᱩ ᱠᱷᱮᱛ ᱵᱚᱱ ᱧᱮᱞᱮᱫ ᱠᱚᱣᱟ, ᱛᱚᱞ ᱠᱚ ᱫᱷᱩᱨᱟᱹᱣ ᱟᱠᱟᱱᱟ, ᱡᱟᱦᱟᱸ ᱫᱚ ᱚᱱᱠᱟᱱᱟᱜ ᱡᱟᱭᱜᱟ ᱨᱮ ᱱᱤᱛᱚᱜ ᱟᱹᱣᱨᱤ ᱵᱚᱱ ᱧᱮᱞ ᱵᱟᱲᱟ ᱠᱚᱣᱟ ᱱᱩᱠᱩ ᱛᱤᱱᱟᱹᱜ ᱜᱟᱱ ᱛᱚᱱ ᱢᱚᱱ ᱫᱷᱚᱱ ᱚᱱᱛᱚᱨ ᱡᱟᱯᱟᱜ ᱠᱷᱚᱡ ᱯᱩᱨᱟᱹ ᱯᱚᱨᱤᱵᱟᱨ ᱞᱮᱠᱟ ᱠᱚ ᱜᱚᱲᱚᱜ ᱠᱟᱱᱟ᱾ ᱢᱮᱱᱫᱚ ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱠᱟᱹᱢᱤᱭᱟᱹ ᱠᱚ, ᱟᱹᱭᱩᱨᱤᱭᱟᱹ ᱠᱚ, ᱜᱚᱢᱠᱮ ᱠᱚ, ᱥᱮᱸᱜᱮᱞ ᱥᱮᱱᱟ ᱠᱚ, ᱥᱮᱸᱜᱮᱞ ᱥᱟᱨ ᱠᱚ, ᱥᱮᱸᱜᱮᱞ ᱞᱤᱰᱟᱨᱥ ᱠᱚ᱾ ᱛᱚ ᱛᱮᱦᱮᱧ ᱱᱚᱰᱮ ᱡᱟᱦᱟᱸᱭ ᱟᱛᱩ ᱞᱮᱵᱮᱞ ᱨᱮ ᱡᱟᱦᱟᱸᱭ ᱢᱮᱱᱟᱜ ᱠᱚᱣᱟ, ᱥᱮᱸᱜᱮᱞ ᱯᱟᱨᱜᱟᱱᱟ ᱞᱮᱠᱟᱛᱮ ᱡᱟᱦᱟᱸᱭ ᱟᱛᱩ ᱨᱮ ᱢᱮᱱᱟᱭᱟ, ᱥᱮᱸᱜᱮᱞ ᱢᱟᱹᱡᱷᱤ ᱠᱷᱚᱱ ᱮᱦᱚᱵ ᱠᱟᱛᱮ ᱯᱚᱱᱚᱛ ᱯᱟᱨᱜᱟᱱᱟ ᱦᱟᱹᱵᱤᱡ ᱛᱮᱦᱮᱧ ᱱᱚᱣᱟ ᱦᱩᱲᱩ ᱛᱚᱛᱚᱞ ᱠᱚ ᱫᱷᱩᱨᱟᱹᱣ ᱟᱠᱟᱱᱟ᱾ ᱩᱱᱟᱹᱜ ᱜᱟᱱ ᱜᱚᱲᱚ ᱠᱚ ᱮᱢᱚᱜ ᱠᱟᱱᱟ᱾ ᱛᱮᱦᱮᱧ ᱥᱮᱸᱜᱮᱞ ᱚᱵᱷᱤᱡᱟᱱ ᱵᱚᱱ ᱧᱮᱞᱮᱫ ᱠᱚᱣᱟ, ᱡᱟᱦᱟᱸᱭ ᱦᱚᱲ ᱱᱤᱛᱚᱜ ᱱᱚᱣᱟ ᱫᱩᱨᱫᱤᱱ ᱨᱮᱭ ᱧᱩᱨᱩ ᱞᱮᱱᱟ, ᱢᱮᱱᱫᱚ ᱫᱤᱞᱤᱯ ᱢᱟᱱᱰᱤ ᱜᱚᱢᱠᱮ, ᱡᱟᱦᱟᱸᱭ ᱜᱚᱝᱜᱟᱨᱟᱢ ᱥᱮ ᱜᱚᱲᱟᱨᱟᱢ ᱨᱮᱱ ᱦᱚᱯᱚᱱ, ᱡᱟᱦᱟᱸᱭ 1365 ᱥᱟᱞ ᱠᱷᱚᱱᱟᱜ ᱪᱟᱥᱮᱫ ᱛᱟᱦᱮᱸ ᱠᱟᱱᱟᱭ ᱵᱚᱨᱜᱟ ᱟᱠᱟᱨ ᱛᱮ, ᱢᱮᱱᱠᱷᱟᱱ ᱱᱚᱣᱟ ᱨᱮᱱ ᱡᱟᱦᱟᱸᱭ ᱢᱟᱹᱞᱤᱠ ᱠᱟᱱᱟᱭ, ᱩᱱ ᱥᱚᱢᱚᱭ ᱠᱳᱱᱳ ᱡᱷᱟᱢᱮᱞᱟ ᱵᱟᱝ ᱛᱟᱦᱮᱸ ᱠᱟᱱᱟ᱾ ᱱᱤᱛᱚᱜ ᱡᱟᱦᱟᱸᱭ ᱱᱟᱣᱟ ᱢᱤᱫᱴᱮᱱ ᱢᱟᱹᱞᱤᱠᱮ ᱵᱮᱱᱟᱣ ᱟᱠᱟᱱ ᱫᱚ ᱚᱯᱟᱵᱨᱤᱛᱟ ᱠᱚᱨᱢᱚᱠᱟᱨ, ᱱᱩᱭ ᱱᱚᱣᱟ ᱡᱟᱭᱜᱟ ᱨᱮ ᱱᱚᱣᱟ ᱦᱩᱲᱩ ᱠᱷᱮᱛ ᱨᱮᱱᱟᱜ ᱡᱟᱦᱟᱸ ᱦᱚᱸᱜᱼᱚᱭ ᱦᱩᱲᱩ ᱠᱚ ᱵᱟᱭ ᱨᱟᱠᱟᱵ ᱦᱚᱪᱚᱣᱟᱭ ᱠᱟᱱᱟ, ᱚᱱᱟ ᱠᱷᱟᱹᱛᱤᱨ ᱯᱨᱚᱥᱟᱥᱚᱱᱟᱜ ᱜᱚᱲᱚ ᱟᱠᱟᱨ ᱛᱮ ᱥᱮ ᱥᱟᱱᱟᱢ ᱞᱮᱠᱟᱱᱟᱜ ᱢᱤᱫᱴᱮᱱ ᱥᱚᱴᱷᱤᱠ ᱱᱟᱯᱟᱭ ᱯᱚᱨᱤᱥᱛᱷᱤᱛᱤ ᱵᱮᱱᱟᱣ ᱠᱟᱛᱮ ᱛᱮᱦᱮᱧ ᱱᱚᱣᱟ ᱥᱮᱸᱜᱮᱞ ᱚᱵᱷᱤᱡᱟᱱ ᱱᱚᱣᱟ ᱦᱩᱲᱩ ᱠᱷᱮᱛ ᱨᱮᱠᱚ ᱟᱬᱜᱚ ᱟᱠᱟᱱᱟ ᱟᱨ ᱚᱲᱟᱜ ᱨᱮᱱ ᱦᱚᱲ ᱞᱮᱠᱟ ᱱᱚᱣᱟ ᱦᱩᱲᱩ ᱠᱚ ᱛᱚᱞ ᱨᱟᱠᱟᱵ ᱟᱭ ᱠᱟᱱᱟ᱾ ᱛᱚ ᱟᱸᱡᱚᱢ ᱥᱟᱸᱜᱮᱭᱟᱵᱚᱱ ᱡᱟᱦᱟᱸᱭ ᱫᱩᱠ ᱥᱮ ᱫᱩᱠᱷᱟᱹᱞᱤ ᱯᱷᱮᱢᱮᱞᱤ ᱡᱟᱦᱟᱸᱭ ᱠᱟᱱᱟᱭ, ᱢᱮᱱᱫᱚ ᱫᱤᱞᱤᱯ ᱢᱟᱱᱰᱤ ᱜᱚᱢᱠᱮ, ᱱᱩᱭᱟᱜ ᱢᱚᱪᱟ ᱟᱲᱟᱝ ᱛᱮ ᱟᱡ ᱪᱮᱫ ᱠᱟᱛᱷᱟ ᱟᱸᱡᱚᱢ ᱟᱵᱚᱱ ᱠᱟᱱᱟᱭ ᱥᱮ ᱪᱮᱫᱟᱜ ᱱᱩᱠᱩ ᱥᱮᱸᱜᱮᱞ ᱚᱵᱷᱤᱡᱟᱱ ᱱᱚᱣᱟ ᱦᱩᱲᱩ ᱠᱷᱮᱛ ᱨᱮᱭ ᱫᱷᱩᱨᱟᱹᱣ ᱠᱮᱫ ᱠᱚᱣᱟ, ᱪᱮᱫ ᱚᱱᱠᱟᱱ ᱮᱴᱠᱮᱴᱚᱬᱮ ᱯᱟᱲᱟᱣ ᱮᱱᱛᱮ᱾ ᱟᱨ ᱛᱮᱦᱮᱧ ᱡᱟᱦᱟᱸᱭ ᱱᱚᱰᱮ ᱟᱹᱛᱩ ᱢᱟᱹᱡᱷᱤ ᱢᱮᱱᱫᱚ ᱥᱮᱸᱜᱮᱞ ᱢᱟᱹᱡᱷᱤ ᱡᱟᱦᱟᱸᱭ ᱠᱚ ᱵᱮᱱᱟᱣ ᱟᱠᱟᱫ ᱠᱚ, ᱥᱮᱸᱜᱮᱞ ᱢᱟᱹᱡᱷᱤ ᱠᱷᱚᱱ ᱮᱦᱚᱵ ᱠᱟᱛᱮ ᱯᱚᱱᱚᱛ ᱯᱟᱨᱜᱟᱱᱟ ᱦᱟᱹᱵᱤᱡ, ᱳᱭᱮᱥᱴ ᱵᱮᱝᱜᱚᱞ ᱯᱚᱱᱚᱛ ᱯᱟᱨᱜᱟᱱᱟ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱦᱚᱸ ᱦᱩᱲᱩ ᱛᱚᱞ ᱨᱮ ᱥᱟᱢᱤᱞ ᱢᱮᱱᱟᱭᱟ᱾ ᱟᱹᱰᱤ ᱢᱟᱨᱟᱝ ᱠᱷᱚᱵᱚᱨ, ᱡᱟᱦᱟᱸᱭ ᱫᱷᱟᱹᱵᱤᱡ ᱛᱮ ᱱᱤᱛᱚᱜ ᱦᱚᱸ ᱚᱱᱠᱟᱱ ᱥᱚᱝᱜᱚᱴᱷᱚᱱ ᱵᱟᱵᱚᱱ ᱧᱮᱞ ᱟᱠᱟᱫᱼᱟ ᱵᱷᱟᱨᱚᱛ ᱫᱤᱥᱚᱢ ᱨᱮ, ᱡᱟᱦᱟᱸ ᱫᱚ ᱤᱱᱴᱟᱨᱱᱮᱥᱱᱟᱞ ᱥᱚᱝᱜᱚᱴᱷᱚᱱ ᱟᱹᱫᱤᱵᱟᱹᱥᱤ ᱥᱮᱸᱜᱮᱞ ᱚᱵᱷᱤᱡᱟᱱ, ᱩᱱᱤ ᱥᱚᱝᱜᱚᱴᱷᱚᱱ ᱨᱮᱱ ᱯᱚᱱᱚᱛ ᱯᱟᱨᱜᱟᱱᱟ ᱢᱮᱱᱫᱚ ᱳᱭᱮᱥᱴ ᱵᱮᱝᱜᱚᱞ ᱯᱚᱱᱚᱛ ᱯᱟᱨᱜᱟᱱᱟ ᱢᱟᱹᱱ ᱢᱟᱱᱚᱛᱟᱱ ᱫᱷᱚᱱᱮᱥᱣᱚᱨ ᱦᱟᱸᱥᱫᱟ ᱜᱚᱢᱠᱮ ᱦᱚᱸ ᱦᱩᱲᱩ ᱠᱷᱮᱛ ᱨᱮ ᱢᱮᱱᱟᱭᱟ, ᱡᱟᱦᱟᱸᱭ ᱮᱴᱟᱜ ᱥᱚᱝᱜᱚᱴᱷᱚᱱ ᱱᱤᱛᱚᱜ ᱫᱷᱟᱹᱵᱤᱡ ᱦᱚᱸ ᱦᱩᱲᱩ ᱠᱷᱮᱛ ᱨᱮ ᱱᱚᱝᱠᱟ ᱦᱩᱲᱩ ᱛᱚᱞ ᱠᱟᱛᱮ ᱠᱚ ᱨᱟᱠᱟᱵ ᱟᱠᱚ ᱠᱟᱱᱟ, ᱱᱚᱝᱠᱟᱱ ᱯᱷᱩᱴᱮᱡᱽ ᱟᱹᱣᱨᱤ ᱥᱚᱫᱚᱨᱚᱜᱼᱟ᱾ ᱛᱚ ᱛᱮᱦᱮᱧ ᱟᱹᱰᱤ ᱢᱟᱨᱟᱝ ᱱᱚᱣᱟ ᱪᱤᱛᱟᱹᱨ ᱧᱮᱞ ᱠᱟᱛᱮ ᱫᱤᱥᱚᱢ ᱦᱚᱲ ᱵᱤᱪᱟᱹᱨ ᱢᱟᱵᱚᱱ, ᱟᱪᱟᱨ ᱢᱟᱵᱚᱱ, ᱱᱩᱠᱩ ᱛᱤᱱᱟᱹᱜ ᱜᱟᱱ ᱠᱚ ᱜᱚᱲᱚᱜ ᱠᱟᱱᱟ ᱟᱨ ᱪᱮᱫᱟᱜ, ᱪᱮᱫ ᱠᱷᱟᱹᱛᱤᱨ, ᱪᱮᱫ ᱯᱷᱟᱭᱫᱟ ᱦᱚᱛᱮᱡ ᱛᱮ ᱥᱮ ᱥᱟᱶᱛᱟ ᱨᱮᱱ ᱦᱚᱲ ᱟᱹᱭᱩᱨ ᱠᱚ ᱞᱟᱹᱜᱤᱫ, ᱥᱟᱶᱛᱟ ᱨᱮᱱ ᱦᱚᱲ ᱱᱟᱯᱟᱭ ᱠᱚ ᱞᱟᱹᱜᱤᱫ, ᱥᱟᱶᱛᱟ ᱨᱮᱱ ᱦᱚᱲ ᱫᱩᱠ ᱫᱚᱦᱚ ᱠᱚ ᱞᱟᱹᱜᱤᱫ, ᱪᱮᱫ ᱟᱠᱚᱣᱟᱜ ᱯᱷᱟᱭᱫᱟ ᱠᱟᱱ ᱛᱟᱠᱚᱣᱟ᱾ ᱛᱚ ᱴᱷᱤᱠ ᱜᱮᱭᱟ, ᱱᱚᱰᱮ ᱵᱚᱱ ᱨᱚᱯᱚᱲᱟ ᱡᱟᱦᱟᱸᱭ ᱟᱵᱚ ᱥᱟᱞᱟᱜ ᱢᱮᱱᱟᱭᱟ, ᱡᱟᱦᱟᱸᱭᱮ ᱫᱩᱠ ᱟᱠᱟᱱ, ᱢᱮᱱᱫᱚ ᱫᱤᱞᱤᱯ ᱢᱟᱱᱰᱤ ᱜᱚᱢᱠᱮ, ᱡᱟᱦᱟᱸᱭ ᱟᱡ ᱵᱟᱵᱟ ᱜᱚᱝᱜᱟᱨᱟᱢ ᱥᱮ ᱜᱚᱰᱟᱨᱟᱢ ᱧᱩᱛᱩᱢ ᱛᱮ ᱡᱟᱦᱟᱸᱭ ᱩᱱᱫᱤᱱ ᱠᱷᱚᱱ ᱵᱚᱨᱜᱟ ᱟᱠᱟᱨ ᱛᱮ ᱟᱭᱟᱜ ᱡᱚᱢᱤ ᱛᱟᱦᱮᱸ ᱠᱟᱱ ᱛᱟᱭᱟ, ᱪᱟᱥ ᱟᱹᱜᱩ ᱞᱮᱫᱟᱭ, ᱢᱮᱱᱠᱷᱟᱱ ᱡᱟᱦᱟᱸ ᱠᱚ ᱥᱚᱢᱚᱥᱥᱟᱭ ᱠᱟᱱᱟ, ᱟᱡ ᱨᱮᱱ ᱠᱚᱲᱟ ᱱᱤᱛᱚᱜ ᱵᱟᱭ ᱨᱟᱠᱟᱵ ᱫᱟᱲᱮᱭᱟᱜ ᱠᱟᱱᱟ᱾ ᱛᱚ ᱜᱚᱢᱠᱮ, ᱢᱟᱥᱮ ᱚᱠᱟ ᱞᱮᱠᱟᱱ ᱫᱩᱠ ᱫᱤᱱ ᱯᱟᱲᱟᱣᱮᱱ ᱛᱮ ᱦᱩᱲᱩ ᱠᱷᱮᱛ ᱨᱮ ᱱᱚᱣᱟ ᱢᱤᱰᱤᱭᱟ ᱠᱚᱦᱚᱸ ᱥᱮᱴᱮᱨ ᱦᱩᱭᱮᱱ ᱛᱟᱠᱚᱣᱟ ᱥᱮ ᱥᱮᱸᱜᱮᱞ ᱚᱵᱷᱤᱡᱟᱱ ᱠᱚᱦᱚᱸᱢ ᱫᱷᱩᱨᱟᱹᱣ ᱟᱠᱟᱫ ᱠᱚᱣᱟ, ᱪᱮᱫᱟᱜ, ᱪᱮᱫ ᱠᱷᱟᱹᱛᱤᱨ? ᱤᱧ ᱱᱚᱣᱟ ᱵᱟᱨ ᱯᱨᱚᱛᱷᱚᱢ ᱟᱢᱟᱜ ᱩᱯᱨᱩᱢ ᱞᱟᱹᱭ ᱞᱮᱢ, ᱴᱷᱤᱠ ᱜᱮᱭᱟ? ᱤᱧᱟᱹᱜ ᱧᱩᱛᱩᱢ ᱫᱚ ᱫᱤᱞᱤᱯ ᱢᱟᱱᱰᱤ, ᱤᱧ ᱵᱟᱵᱟ ᱫᱚ ᱜᱚᱝᱜᱟᱨᱟᱢ ᱢᱟᱱᱰᱤ, ᱜᱚᱱᱟᱨᱟᱢ ᱢᱟᱱᱰᱤ, ᱟᱫᱚ ᱠᱤᱪᱷᱩ ᱢᱤᱥᱴᱮᱠ ᱛᱮ ᱜᱚᱝᱜᱟᱣ ᱠᱟᱱᱟ᱾ ᱟᱪᱪᱷᱟ, ᱤᱧ ᱵᱟᱵᱟ ᱠᱷᱚᱱ ᱤᱧ ᱫᱟᱫᱩ ᱟᱢᱚᱞ ᱠᱷᱚᱱ ᱡᱟᱦᱟᱸ ᱠᱚ ᱪᱟᱥ ᱟᱹᱜᱩ ᱟᱠᱟᱫᱟ, ᱤᱧ ᱵᱟᱵᱟ ᱟᱢᱚᱞ ᱯᱚᱨᱡᱚᱱᱛᱚ ᱠᱳᱱᱳ ᱮᱴᱠᱮᱴᱚᱬᱮ ᱵᱟᱝ ᱛᱟᱦᱮᱸ ᱠᱟᱱᱟ᱾ ᱡᱚᱠᱷᱚᱱ ᱤᱧ ᱵᱟᱵᱟᱭ ᱵᱚᱸᱜᱟ ᱛᱟᱞᱟᱭᱮᱱᱟ, ᱜᱚᱛᱚᱭᱮᱱᱟ, ᱛᱟᱨᱯᱚᱨᱮ ᱠᱷᱚᱱ ᱜᱮ ᱱᱤᱛᱚᱜ ᱱᱚᱜᱼᱚ ᱱᱟ ᱮᱯᱮᱨᱦᱮᱸᱰᱮᱡ ᱟᱞᱮ ᱪᱟᱹᱞᱩᱭᱮᱱ ᱛᱟᱞᱮᱭᱟ᱾ ᱤᱧ ᱦᱩᱲᱩ ᱪᱟᱥ ᱠᱤᱫᱤᱧ, ᱟᱯᱷᱚᱨ ᱠᱤᱫᱤᱧ, ᱪᱟᱥ ᱠᱤᱫᱤᱧ, ᱤᱨ ᱠᱤᱫᱤᱧ, ᱛᱚᱞ ᱥᱚᱢᱚᱭ ᱨᱮ ᱱᱩᱭ ᱚᱯᱚᱵᱟᱨᱤᱛᱟ ᱠᱚᱨᱢᱚᱠᱟᱨ ᱦᱮᱡ ᱠᱟᱛᱮ ᱤᱧ ᱴᱷᱮᱱ ᱵᱟᱫᱷᱟᱭ ᱛᱤᱸᱜᱩᱭᱮᱱᱟ᱾ ᱢᱮᱱᱫᱟᱭ, "ᱤᱧ ᱫᱚ ᱱᱤᱛᱚᱜ ᱱᱚᱣᱟ ᱠᱷᱮᱛ ᱨᱮᱱ ᱢᱟᱹᱞᱤᱠ ᱠᱟᱹᱱᱟᱹᱧ᱾" ᱟᱫᱚᱧ ᱢᱮᱱᱫᱟ, "ᱢᱟᱹᱞᱤᱠ ᱠᱟᱱᱟᱢ ᱡᱮᱦᱮᱛᱩ, ᱛᱟᱦᱚᱞᱮ ᱤᱧ ᱫᱚ ᱨᱚᱦᱚᱭ ᱥᱚᱢᱚᱭ ᱪᱮᱫᱟᱜ ᱵᱟᱢ ᱥᱮᱴᱮᱨ ᱞᱮᱱᱟ? ᱠᱤᱝᱵᱟ ᱮᱨ ᱟᱯᱷᱚᱨ ᱠᱤᱫᱤᱧ, ᱛᱚᱠᱷᱚᱱ ᱪᱮᱫᱟᱜ ᱵᱟᱢ ᱥᱮᱴᱮᱨ ᱞᱮᱱᱟ? ᱤᱧ ᱟᱫᱷᱟ ᱛᱚᱞ ᱠᱟᱛᱮ ᱱᱤᱛ ᱫᱚᱢ ᱢᱮᱱᱫᱟ ᱢᱟᱹᱞᱤᱠ ᱠᱟᱹᱱᱟᱹᱧ?" ᱦᱮᱸ, ᱢᱮᱱᱫᱟ, "ᱦᱮᱸ, ᱱᱤᱛ ᱢᱟᱹᱞᱤᱠ ᱠᱟᱹᱱᱟᱹᱧ, ᱦᱩᱲᱩ ᱨᱟᱠᱟᱵ ᱫᱚ ᱵᱟᱢ ᱧᱟᱢᱟ᱾" ᱪᱤᱠᱟᱹᱛᱮ ᱵᱟᱹᱧ ᱧᱟᱢᱟ? ᱚᱨᱫᱷᱮᱠ ᱤᱧ ᱦᱟᱛᱟᱣ ᱟᱠᱟᱫᱟ᱾ ᱛᱟᱦᱚᱞᱮ ᱱᱚᱜᱼᱚ ᱱᱚᱝᱠᱟ ᱠᱟᱛᱮ ᱜᱮ ᱤᱧ ᱫᱚ ᱟᱫᱚ ᱢᱮᱱᱫᱟᱹᱧ, ᱛᱟᱦᱚᱞᱮ ᱟᱞᱮ ᱟᱵᱚᱣᱟᱜ ᱡᱟᱦᱟᱸ ᱠᱟᱱᱟ ᱥᱟᱶᱛᱟ ᱥᱚᱢᱟᱡᱽ ᱨᱮᱭᱟᱜ, ᱚᱱᱟ ᱧᱮᱧᱮᱞ ᱟᱫᱚᱧ ᱪᱷᱩᱴᱟᱹᱣ ᱮᱱᱟ᱾ ᱪᱷᱩᱴᱟᱹᱣ ᱠᱟᱛᱮ ᱜᱮ ᱟᱫᱚ ᱱᱩᱭ ᱥᱩᱨ ᱨᱮ ᱟᱵᱚ ᱱᱩᱭ ᱫᱷᱚᱱᱮᱥᱚᱨ, ᱥᱮᱸᱜᱮᱞ ᱚᱵᱷᱤᱡᱟᱱ ᱫᱷᱚᱱᱮᱥᱚᱨ ᱵᱟᱹᱵᱩ ᱥᱚᱸᱜᱮ ᱧᱟᱯᱟᱢ ᱦᱩᱭᱮᱱ ᱛᱮ ᱩᱱᱤᱭ ᱢᱮᱱᱫᱟ, "ᱴᱷᱤᱠ ᱟᱪᱷᱮ᱾" ᱯᱚᱨᱤᱥᱠᱟᱨ ᱞᱟᱹᱭ ᱢᱮ, ᱴᱷᱟᱢ ᱴᱷᱟᱢ, ᱟᱨ ᱢᱤᱫ ᱫᱷᱟᱣ᱾ ᱴᱷᱤᱠ ᱟᱪᱷᱮ᱾ ᱫᱷᱚᱱᱮᱥᱚᱨ ᱵᱟᱹᱵᱩ ᱥᱚᱸᱜᱮ ᱧᱟᱯᱟᱢ ᱦᱩᱭᱮᱱ ᱛᱮ ᱩᱱᱤ ᱢᱮᱛᱟᱫᱤᱧᱟᱭ, "ᱵᱟᱹᱵᱩ, ᱟᱞᱚᱢ ᱪᱤᱱᱛᱟᱹᱭᱟ, ᱟᱢ ᱟᱞᱮ ᱥᱮᱫ ᱡᱚᱠᱷᱚᱱ ᱫᱩᱠ ᱮᱢ ᱯᱨᱚᱠᱟᱥ ᱠᱟᱫᱟ ᱥᱮ ᱦᱮᱡ ᱠᱟᱛᱮ ᱤᱧ ᱴᱷᱮᱱ ᱮᱢ ᱟᱨᱫᱟᱥ ᱠᱮᱫᱟ, ᱛᱟᱦᱞᱮ ᱤᱧ ᱢᱤᱱᱟᱹᱧᱟ, ᱟᱞᱚᱢ ᱪᱤᱱᱛᱟᱹᱭᱟ᱾" ᱱᱚᱝᱠᱟ ᱠᱟᱛᱮ ᱜᱮ ᱱᱤᱛᱚᱜ ᱱᱚᱜᱼᱚᱭ ᱱᱤᱛ ᱯᱚᱨᱡᱚᱱᱛᱚ ᱱᱩᱱᱟᱹᱜ ᱥᱟᱺᱜᱤᱧ ᱵᱚᱱ ᱥᱮᱴᱮᱨ ᱠᱟᱱᱟ᱾ ᱜᱚᱢᱠᱮ, ᱱᱤᱭᱟᱹ ᱢᱟᱲᱟᱝ ᱟᱛᱳ ᱨᱮᱱ ᱡᱟᱦᱟᱸᱭ ᱢᱟᱹᱡᱷᱤ ᱦᱚᱲ ᱢᱮᱱᱟᱜ ᱟᱠᱟᱫ ᱠᱚᱣᱟ, ᱱᱩᱠᱩ ᱛᱤᱱᱟᱹᱜ ᱜᱟᱱ ᱜᱚᱲᱚ ᱥᱚᱯᱚᱦᱚᱫ ᱠᱚ ᱮᱢ ᱟᱠᱟᱫ ᱢᱮᱭᱟ? ᱤᱧ ᱫᱚᱧ ᱢᱚᱱᱮᱭᱟ, ᱟᱞᱮ ᱟᱛᱳ ᱨᱮ ᱡᱟᱹᱱᱤᱡ ᱮᱠᱫᱚᱢ ᱟᱹᱫᱤᱵᱟᱹᱥᱤ ᱫᱚ ᱤᱧ ᱜᱮ ᱢᱤᱱᱟᱹᱧᱟ᱾ ᱱᱚᱣᱟ ᱤᱧᱟᱹᱜ ᱫᱩᱠ ᱤᱧ ᱞᱟᱹᱭ ᱞᱮᱫ ᱨᱮᱦᱚᱸ, ᱠᱤᱱᱛᱩ ᱤᱧᱟᱹᱜ ᱱᱚᱣᱟ ᱫᱩᱠ ᱨᱮ ᱠᱳᱱᱳ ᱪᱤᱞᱤ ᱵᱟᱠᱚ ᱥᱮᱴᱮᱨ ᱟᱠᱟᱱᱟ᱾ ᱟᱪᱪᱷᱟ, ᱱᱩᱠᱩ ᱴᱷᱮᱱ ᱮᱢ ᱞᱟᱹᱭ ᱞᱮᱫᱟ, ᱟᱢᱟᱜ ᱫᱩᱠ ᱠᱟᱛᱷᱟᱢ ᱥᱚᱫᱚᱨ ᱞᱮᱫᱟ? ᱦᱮᱸ, ᱡᱚᱛᱚ ᱠᱟᱛᱷᱟᱧ ᱞᱟᱹᱭ ᱠᱮᱫᱟ, ᱱᱚᱝᱠᱟ ᱚᱱᱠᱟ, ᱟᱫᱚ ᱱᱤᱛᱚᱜ ᱫᱚ ᱫᱮᱞᱟ ᱱᱟᱥᱮᱱᱟᱜ ᱜᱚᱲᱚ ᱥᱚᱯᱚᱦᱚᱫ ᱤᱢᱟᱹᱧ ᱯᱮ᱾ ᱢᱮᱱ ᱫᱟᱠᱚ, "ᱵᱟᱝ, ᱵᱟᱝ, ᱵᱟᱝ, ᱟᱞᱮ ᱫᱚ ᱚᱱᱠᱟ ᱡᱷᱟᱢᱮᱞᱟ ᱨᱮᱫᱚ ᱵᱟᱞᱮ ᱪᱟᱞᱟᱜᱼᱟ᱾" ᱟᱫᱚ ᱤᱧ ᱫᱚ ᱪᱮᱫ ᱡᱷᱟᱢᱮᱞᱟ? ᱤᱧ ᱡᱮᱦᱮᱛᱩ ᱩᱱ ᱫᱤᱱ ᱠᱷᱚᱱ ᱟᱢᱚᱞ ᱠᱷᱚᱱ ᱪᱟᱥ ᱟᱹᱜᱩᱭᱮᱫᱟ᱾ ᱛᱤᱱᱟᱹᱜ ᱫᱤᱱ ᱠᱷᱚᱱ? ᱦᱮᱸ, 1365 ᱥᱟᱞ ᱠᱷᱚᱱ ᱡᱮᱦᱮᱛᱩ ᱠᱟᱜᱚᱡᱽ ᱨᱮ ᱢᱮᱱᱟᱜᱼᱟ, ᱩᱱ ᱥᱚᱢᱚᱭ ᱪᱟᱥ ᱟᱹᱜᱩᱭ ᱫᱟᱠᱚ ᱫᱟᱫᱩ ᱛᱟᱠᱚ, ᱵᱟᱵᱟ ᱛᱟᱠᱚ᱾ ᱛᱟᱦᱚᱞᱮ ᱛᱚᱠᱷᱚᱱ ᱫᱚ ᱪᱤᱞᱤ ᱵᱟᱠᱚ ᱛᱟᱦᱮᱸ ᱠᱟᱱᱟ, ᱱᱤᱛ ᱚᱱᱟᱨᱮ ᱪᱮᱫᱟᱜ ᱯᱮ ᱵᱚᱛᱚᱨᱚᱜ ᱠᱟᱱᱟ? ᱫᱮᱞᱟ, ᱤᱧ ᱢᱤᱱᱟᱹᱧ ᱛᱚ, ᱤᱧᱤᱧ ᱞᱟᱦᱟᱜ ᱛᱟᱵᱚᱱᱟ᱾ ᱱᱩᱱᱟᱹᱜ ᱥᱟᱦᱚᱥ ᱮᱢ ᱠᱟᱛᱮ ᱨᱮᱦᱚᱸ ᱱᱚᱣᱟ ᱠᱷᱮᱛ ᱨᱮ ᱪᱤᱞᱤ ᱵᱟᱠᱚ ᱦᱮᱡ ᱠᱟᱛᱮ ᱵᱟᱠᱚ ᱜᱚᱲᱚ ᱥᱚᱯᱚᱦᱚᱫ ᱠᱚ ᱮᱢ ᱠᱟᱣᱫᱤᱧᱟ᱾ ᱱᱚᱣᱟ ᱡᱟᱭᱜᱟ ᱨᱮᱱ ᱪᱮᱫ ᱞᱮᱠᱟᱱ ᱚᱝᱥᱤ ᱠᱟᱱᱟᱢ ᱟᱢ ᱫᱚ? ᱱᱚᱣᱟ ᱡᱟᱭᱜᱟ ᱨᱮ ᱟᱢ ᱫᱚ ᱚᱠᱟ ᱞᱮᱠᱟᱱ ᱚᱝᱥᱤ ᱠᱟᱱᱟᱢ ᱱᱤᱛᱚᱜ? ᱤᱧ ᱱᱤᱛᱚᱜ ᱱᱚᱣᱟ ᱡᱟᱭᱜᱟ ᱨᱮᱱ ᱚᱝᱥᱤ ᱫᱚ ᱵᱟᱵᱟ ᱡᱮᱦᱮᱛᱩ ᱵᱚᱨᱜᱟ ᱛᱟᱦᱮᱸ ᱠᱟᱱᱟ, ᱤᱧ ᱫᱚ ᱵᱟᱵᱟᱣᱟᱜ ᱡᱟᱦᱟᱸ ᱠᱟᱱᱟ ᱚᱱᱟ ᱚᱱᱠᱟ ᱜᱮ ᱚᱝᱥᱤ, ᱤᱧ ᱦᱚᱸ ᱱᱤᱛᱚᱜ ᱫᱚ ᱵᱚᱨᱜᱟ᱾ ᱵᱚᱨᱜᱟ ᱚᱝᱥᱤ ᱠᱟᱱᱟᱢ ᱛᱚ? ᱦᱮᱸ᱾ ᱛᱤᱱᱟᱹᱜ ᱯᱚᱨᱤᱢᱟᱱ ᱛᱤᱱᱟᱹᱜ ᱢᱮᱱᱟᱜᱼᱟ, ᱟᱢᱟᱜ ᱢᱚᱪᱟ ᱟᱲᱟᱝ ᱛᱮ ᱞᱟᱹᱭ ᱢᱮ᱾ ᱱᱚᱣᱟ ᱡᱟᱭᱜᱟ ᱨᱮ ᱯᱚᱨᱤᱢᱟᱱ ᱮᱠᱷᱚᱱ 89 ᱥᱚᱛᱚᱠ ᱢᱮᱱᱟᱜᱼᱟ᱾ ᱚᱱᱟᱨᱮ ᱮᱠᱷᱚᱱ 45 ᱡᱮᱦᱮᱛᱩ ᱚᱯᱟᱵᱟᱨᱤ ᱛᱮ ᱦᱟᱛᱟᱣ ᱠᱟᱫᱟ, ᱛᱟᱦᱞᱮ 44 ᱫᱚ ᱮᱠᱷᱚᱱᱳ ᱢᱤᱱᱟᱹᱧ ᱜᱮᱭᱟ᱾ ᱟᱪᱪᱷᱟ, ᱢᱟᱱᱮ ᱚᱯᱟᱵᱨᱤᱛᱟ ᱠᱚᱨᱢᱚᱠᱟᱨ 45 ᱮ ᱦᱟᱛᱟᱣ ᱟᱠᱟᱫᱼᱟ᱾ ᱦᱮᱸ, ᱱᱤᱛᱚᱜ᱾ 45 ᱡᱟᱦᱟᱸ ᱚᱯᱟᱵᱨᱤᱛᱟ ᱠᱚᱨᱢᱚᱠᱟᱨ 45 ᱡᱟᱦᱟᱸ ᱯᱩᱨᱟᱹ ᱴᱳᱴᱟᱞ ᱮᱨᱤᱭᱟ ᱠᱟᱱᱟ, ᱡᱟᱦᱟᱸ ᱡᱚᱢᱤ ᱨᱮᱱᱟᱜ 89 ᱥᱚᱛᱚᱠ, ᱚᱱᱟ ᱢᱚᱫᱽᱫᱷᱮ 45 ᱥᱚᱛᱚᱠ ᱩᱱᱤ ᱦᱟᱛᱟᱣ ᱟᱠᱟᱫᱼᱟ, ᱢᱮᱱᱫᱚ ᱚᱯᱟᱵᱨᱤᱛᱟ ᱠᱚᱨᱢᱚᱠᱟᱨ᱾ ᱟᱨ ᱵᱟᱹᱠᱤ ᱡᱟᱦᱟᱸ ᱡᱟᱭᱜᱟ ᱮᱠᱷᱚᱱᱳ ᱚᱱᱠᱟ ᱜᱮ ᱢᱮᱱᱟᱜᱼᱟ᱾ ᱛᱟᱨ ᱢᱟᱱᱮ ᱱᱩᱭ ᱫᱚ ᱵᱚᱨᱜᱟ ᱟᱠᱟᱨ ᱛᱮ ᱟᱡ ᱫᱟᱫᱩ ᱟᱢᱚᱞ ᱠᱷᱚᱱᱟᱜ, ᱵᱟᱵᱟ ᱟᱢᱚᱞ ᱠᱷᱚᱱᱟᱜ ᱱᱤᱛᱚᱜ ᱦᱚᱸ ᱟᱡ ᱱᱚᱣᱟ ᱨᱮᱱ ᱚᱝᱥᱤ ᱠᱟᱱᱟᱭ ᱢᱮᱱᱛᱮ ᱫᱟᱹᱵᱤᱭ ᱫᱚᱦᱚᱭᱮᱫᱼᱟ᱾ ᱥᱟᱞᱴᱟ ᱦᱚᱸ ᱞᱟᱹᱭ ᱢᱮ᱾ ᱡᱟᱦᱟᱸ ᱥᱟᱞ 1365 ᱥᱟᱞ ᱠᱷᱚᱱᱟᱜ ᱱᱚᱣᱟ ᱵᱚᱨᱜᱟ ᱟᱠᱟᱨ ᱛᱮ ᱱᱚᱣᱟ ᱡᱚᱢᱤ ᱡᱟᱭᱜᱟ ᱪᱟᱥ ᱟᱹᱜᱩᱭᱮᱫᱼᱟ ᱠᱚ ᱟᱠᱚᱨᱮᱱ ᱯᱩᱨᱵᱚ ᱯᱩᱨᱩᱥ ᱠᱷᱚᱱᱟᱜ, ᱱᱤᱛᱚᱜ ᱦᱚᱸ ᱟᱡ ᱱᱩᱭ ᱫᱤᱞᱤᱯ ᱢᱟᱱᱰᱤ ᱜᱚᱢᱠᱮ ᱥᱟᱢᱟᱝ ᱨᱮᱵᱚᱱ ᱧᱟᱢ ᱟᱠᱟᱫᱮᱭᱟ᱾ ᱟᱪᱪᱷᱟ, ᱱᱚᱰᱮ ᱠᱟᱹᱴᱤᱡ ᱤᱧ ᱠᱩᱞᱤ ᱢᱮᱭᱟ, ᱢᱟᱹᱡᱷᱤ ᱦᱚᱲ ᱠᱚ ᱟᱢ ᱪᱮᱫᱟᱜ ᱵᱟᱠᱚ ᱜᱚᱲᱚ ᱟᱢ ᱠᱟᱱᱟ? ᱪᱮᱫ ᱞᱮᱠᱟᱢ ᱢᱮᱛᱟᱜ ᱠᱚᱣᱟ ᱡᱮ ᱜᱚᱲᱚᱧ ᱯᱮ ᱢᱮᱱᱛᱮ? ᱠᱟᱨᱚᱱ ᱟᱢ ᱢᱟ ᱥᱟᱱᱛᱟᱲ ᱠᱟᱱᱟᱢ, ᱟᱵᱚ ᱟᱹᱛᱩ ᱨᱮᱱᱟᱜ ᱟᱭᱢᱟ ᱜᱟᱱ ᱡᱟᱦᱟᱱᱟᱜ ᱥᱚᱢᱚᱭ ᱨᱮ ᱟᱵᱚ ᱠᱚ ᱜᱚᱲᱚ ᱜᱚᱯᱚᱲᱚᱜ ᱟᱵᱚᱱ, ᱥᱮ ᱟᱢ ᱫᱚ ᱟᱹᱛᱩ ᱠᱷᱚᱱᱟᱜ ᱵᱟᱲ ᱢᱮᱱᱟᱜ ᱢᱮᱭᱟ ᱜᱚᱢᱠᱮ? ᱵᱟᱝ, ᱤᱧ ᱫᱚ ᱟᱞᱮᱭᱟᱜ ᱟᱹᱛᱩ ᱨᱮᱭᱟᱜ ᱡᱟᱦᱟᱸ ᱥᱟᱶᱛᱟ ᱞᱟᱹᱭᱛᱮ ᱥᱮ ᱚᱱᱟ ᱞᱟᱹᱭ ᱛᱮᱜᱮ ᱤᱧᱤᱧ ᱢᱮᱛᱟ ᱠᱚ ᱠᱟᱱᱟ, ᱡᱮᱦᱮᱛᱩ ᱟᱵᱚ ᱥᱟᱶᱛᱟ ᱱᱚᱰᱮ ᱟᱹᱛᱩ ᱵᱚᱱ ᱜᱚᱴᱷᱚᱱ ᱠᱟᱫᱟ, ᱤᱧ ᱫᱚ ᱟᱹᱛᱩ ᱨᱮ ᱢᱤᱫᱴᱮᱱ ᱫᱩᱠ ᱤᱧ ᱯᱨᱚᱠᱟᱥ ᱮᱫᱟ, ᱜᱚᱢᱠᱮ ᱢᱟᱹᱡᱷᱤ ᱦᱚᱲ ᱴᱷᱮᱱ ᱤᱧ ᱯᱨᱚᱠᱟᱥ ᱠᱮᱫᱟ᱾ ᱟᱫᱚᱧ ᱢᱮᱱᱫᱟ, ᱫᱮᱞᱟ ᱟᱵᱚ ᱡᱩᱫᱤ ᱤᱧ ᱵᱟᱯᱮ ᱜᱚᱲᱚ ᱥᱚᱯᱚᱦᱚᱫ ᱤᱧᱟᱹ, ᱮᱵᱟᱨᱮ ᱟᱹᱛᱩ ᱨᱮ ᱛᱚ ᱟᱨᱚ ᱱᱚᱝᱠᱟ ᱜᱷᱚᱴᱚᱱᱟ ᱦᱩᱭ ᱫᱟᱲᱮᱭᱟᱜᱼᱟ, ᱛᱟᱦᱚᱞᱮ ᱤᱧ ᱦᱚᱸᱛᱚ ᱛᱚᱠᱷᱚᱱ ᱫᱚᱧ ᱢᱮᱱᱟ ᱤᱧ ᱫᱚ ᱤᱧ ᱦᱚᱸ ᱵᱟᱹᱧ ᱪᱟᱞᱟᱜᱼᱟ᱾ ᱱᱩᱱᱟᱹᱜ ᱜᱟᱱ ᱡᱩᱠᱛᱤ ᱵᱩᱫᱽᱫᱷᱤ, ᱵᱚᱦᱩ ᱨᱚᱠᱚᱢ ᱡᱩᱠᱛᱤ ᱵᱩᱫᱽᱫᱷᱤ ᱤᱧ ᱞᱟᱹᱭ ᱟᱠᱟᱫ ᱠᱚᱣᱟ, ᱛᱚᱵᱩ ᱱᱤᱛ ᱯᱚᱨᱡᱚᱱᱛᱚ ᱛᱮᱦᱮᱧ ᱦᱚᱸ ᱱᱟᱥᱮ ᱱᱟᱥᱮ ᱠᱚ ᱢᱮᱛᱟ ᱫᱤᱧᱟ, ᱛᱟᱹᱣ ᱵᱟᱠᱚ ᱦᱮᱡ ᱞᱮᱱᱟ, ᱱᱚᱜᱼᱚᱭ ᱛᱚᱯᱮ ᱧᱮᱞᱮᱫ ᱠᱚᱜᱮᱭᱟ᱾ ᱟᱪᱪᱷᱟ, ᱟᱹᱛᱩ ᱨᱮ ᱠᱤ ᱟᱢ ᱵᱟᱲ ᱢᱮᱱᱟᱜ ᱢᱮᱭᱟ? ᱵᱟᱝ᱾ ᱪᱩᱨᱩᱡ ᱪᱟᱣᱞᱮ ᱵᱟᱢ ᱮᱢᱚᱜ ᱠᱟᱱᱟ? ᱦᱮᱸ᱾ ᱟᱨ ᱡᱟᱦᱮᱨ ᱠᱚᱨᱮ ᱵᱟᱢ ᱥᱩᱨᱩᱜ ᱠᱟᱱᱟ? ᱥᱚᱵ ᱨᱮᱜᱮ ᱥᱩᱨ᱾ ᱟᱹᱛᱩ ᱧᱩᱛᱩᱢ ᱪᱮᱫ? ᱟᱹᱛᱩ ᱧᱩᱛᱩᱢ ᱪᱮᱫ ᱛᱟᱢ? ᱟᱹᱛᱩ ᱨᱟᱫᱷᱟᱵᱚᱞᱞᱚᱵᱷᱯᱩᱨ, ᱯᱳᱥᱴ ᱫᱷᱚᱵᱚᱱ, ᱛᱷᱟᱱᱟ ᱪᱷᱟᱛᱱᱟ, ᱡᱮᱞᱟ ᱫᱚ ᱵᱟᱸᱠᱩᱲᱟ᱾ ᱟᱪᱪᱷᱟ, ᱟᱸᱡᱚᱢ ᱥᱟᱸᱜᱮᱭᱮᱜᱼᱟ ᱵᱚᱱ ᱥᱟᱱᱟᱢ ᱫᱤᱥᱚᱢ ᱦᱚᱲ ᱠᱚ, ᱱᱤᱛᱚᱜᱟᱜ ᱯᱚᱨᱤᱥᱛᱷᱤᱛᱤ ᱨᱮ ᱡᱟᱦᱟᱸᱭ ᱱᱩᱭ ᱫᱤᱞᱤᱯ ᱢᱟᱱᱰᱤ ᱜᱚᱢᱠᱮ, ᱟᱡ ᱵᱟᱵᱟ ᱜᱚᱝᱜᱟᱨᱟᱢ ᱥᱮ ᱜᱚᱱᱟᱨᱟᱢ, ᱱᱤᱛᱚᱜ ᱡᱟᱦᱟᱸ 1365 ᱥᱟᱞ ᱠᱷᱚᱱᱟᱜ ᱟᱡᱨᱮᱱ ᱯᱩᱨᱵᱚ ᱯᱩᱨᱩᱥ ᱡᱟᱦᱟᱸ ᱱᱚᱣᱟ ᱡᱟᱭᱜᱟ ᱵᱚᱨᱜᱟ ᱟᱠᱟᱨ ᱛᱮ ᱟᱠᱚ ᱱᱚᱰᱮ ᱪᱟᱥ ᱟᱹᱜᱩᱭᱮᱫ ᱛᱟᱦᱮᱸ ᱠᱟᱱᱟ ᱠᱚ, ᱢᱮᱱᱠᱷᱟᱱ ᱱᱤᱛᱚᱜ ᱡᱟᱦᱟᱸᱭ ᱚᱯᱟᱵᱨᱤᱛᱟ ᱠᱚᱨᱢᱚᱠᱟᱨ ᱱᱩᱭ 45 ᱥᱚᱛᱚᱠ ᱱᱚᱣᱟ ᱡᱟᱭᱜᱟᱭ ᱠᱤᱨᱤᱧ ᱟᱠᱟᱫᱼᱟ, ᱱᱤᱛ ᱮ ᱢᱮᱛᱟᱭ ᱠᱟᱱᱟ, "ᱟᱢ ᱫᱚ ᱱᱚᱣᱟ ᱡᱟᱭᱜᱟ ᱨᱮᱱᱟᱜ ᱦᱩᱲᱩ ᱵᱟᱢ ᱨᱟᱠᱟᱵ ᱫᱟᱲᱮᱭᱟᱜᱼᱟ᱾" ᱢᱮᱱᱠᱷᱟᱱ ᱩᱱ ᱢᱟᱨᱟᱝ ᱫᱩᱠ ᱠᱟᱛᱷᱟ, ᱡᱟᱦᱟᱸ ᱫᱚ ᱟᱵᱚ ᱟᱭᱢᱟ ᱜᱟᱱ ᱡᱟᱭᱜᱟ ᱨᱮ ᱰᱮᱢ, ᱠᱷᱟᱫᱟᱱ, ᱵᱤᱨᱤᱫ, ᱠᱟᱨᱠᱷᱟᱱᱟ ᱵᱚᱦᱩ ᱠᱤᱪᱷᱩ ᱵᱮᱱᱟᱣ ᱠᱟᱛᱮ ᱠᱚ ᱩᱪᱪᱷᱮᱫᱮᱫ ᱵᱚᱱᱟ᱾ ᱱᱤᱛᱚᱜ ᱦᱚᱸ ᱱᱩᱭ ᱡᱟᱦᱟᱸ ᱪᱟᱥ ᱠᱟᱛᱮ ᱟᱭᱟᱜ ᱟᱹᱥᱩᱞᱚᱜ ᱠᱟᱱ ᱛᱟᱦᱮᱸ ᱠᱟᱱᱟᱭ, ᱢᱮᱱᱠᱷᱟᱱ ᱱᱚᱣᱟ ᱠᱷᱚᱱ ᱩᱪᱪᱷᱮᱫ ᱨᱮᱱᱟᱜ ᱠᱚ ᱠᱩᱨᱩᱢᱩᱴᱩᱭᱮᱫᱼᱟ, ᱢᱮᱱᱫᱚ ᱱᱩᱭ ᱡᱟᱦᱟᱸᱭ ᱚᱯᱟᱵᱨᱤᱛᱟ ᱠᱚᱨᱢᱚᱠᱟᱨ᱾ ᱢᱮᱱᱠᱷᱟᱱ ᱡᱮᱦᱮᱛᱩ ᱵᱚᱨᱜᱟ ᱟᱠᱟᱨ ᱛᱮ ᱱᱤᱛᱚᱜ ᱦᱚᱸ ᱱᱚᱣᱟ ᱯᱮᱯᱟᱨ ᱤᱧ ᱥᱟᱵ ᱟᱠᱟᱫᱼᱟ, ᱥᱟᱱᱟᱢ ᱫᱤᱥᱚᱢ ᱦᱚᱲ ᱱᱚᱣᱟ ᱥᱠᱨᱤᱱ ᱨᱤᱧ ᱥᱳ ᱟᱵᱚᱱᱟ᱾ ᱟᱪᱪᱷᱟ, ᱱᱩᱭ ᱡᱟᱦᱟᱸᱭ ᱥᱮᱸᱜᱮᱞ ᱚᱵᱷᱤᱡᱟᱱ ᱠᱚ, ᱱᱩᱠᱩ ᱚᱠᱟ ᱞᱮᱠᱟ ᱴᱟᱠᱟ ᱯᱚᱭᱥᱟᱢ ᱮᱢ ᱟᱠᱟᱫ ᱠᱚᱣᱟ ᱥᱮ ᱪᱮᱫ ᱞᱮᱠᱟ ᱠᱟᱛᱮ ᱱᱚᱰᱮᱢ ᱟᱹᱜᱩ ᱠᱮᱫ ᱠᱚᱣᱟ? ᱵᱟᱝᱟ, ᱴᱟᱠᱟ ᱯᱚᱭᱥᱟ ᱫᱚ ᱤᱧ ᱫᱚ ᱵᱟᱠᱚ ᱠᱚᱭ ᱠᱟᱫᱤᱧᱟ ᱟᱨ ᱮᱢ ᱦᱚᱸ ᱵᱟᱹᱧ ᱮᱢ ᱟᱠᱟᱫ ᱠᱚᱣᱟ, ᱚᱱᱟ ᱠᱚᱫᱚ ᱵᱟᱠᱚ ᱢᱮᱱ ᱠᱟᱫᱤᱧᱟ᱾ ᱦᱮᱸ, ᱟᱫᱚ ᱵᱤᱥᱮᱥ ᱠᱚᱨᱮ ᱫᱚ ᱤᱧ ᱫᱚ ᱟᱨ ᱢᱤᱫᱴᱮᱱ ᱠᱟᱛᱷᱟ ᱵᱟᱹᱧ ᱢᱮᱱ ᱞᱮᱫ ᱛᱟᱵᱚᱱᱟ, ᱵᱤᱥᱮᱥ ᱠᱚᱨᱮ ᱦᱚᱸ ᱤᱧ ᱦᱚᱸ ᱢᱟᱱᱮ ᱯᱷᱟᱹᱜᱩᱱ ᱵᱚᱸᱜᱟ ᱜᱮ ᱠᱩᱲᱤ ᱜᱤᱫᱽᱨᱟᱹ ᱵᱟᱯᱞᱟ ᱱᱚᱝᱠᱟ ᱠᱟᱛᱷᱟ ᱥᱟᱹᱦᱤ ᱡᱩᱦᱤ ᱦᱩᱭ ᱠᱟᱱᱟ, ᱚᱱᱟᱛᱮ ᱵᱤᱥᱮᱥ ᱠᱚᱨᱮ ᱟᱨ ᱠᱚ ᱫᱮᱨᱤ ᱠᱟᱫᱤᱧᱟ᱾ ᱱᱚᱜᱼᱚ ᱱᱟ ᱨᱮ ᱟᱨ ᱢᱤᱫᱴᱟᱝ ᱟᱯᱮ ᱴᱷᱮᱱ ᱫᱩᱠ ᱤᱧ ᱯᱨᱚᱠᱟᱥ ᱠᱮᱫᱟ᱾ ᱟᱪᱪᱷᱟ, ᱟᱛᱳ ᱨᱮᱱ ᱟᱯᱮ ᱡᱟᱦᱟᱸᱭ ᱢᱟᱹᱡᱷᱤ ᱵᱟᱵᱟ ᱧᱩᱛᱩᱢ ᱪᱮᱫ ᱠᱟᱱ ᱛᱟᱭᱟ? ᱨᱚᱵᱤᱫᱟᱥ ᱢᱟᱱᱰᱤ᱾ ᱨᱚᱵᱤᱫᱟᱥ ᱢᱟᱱᱰᱤ᱾ ᱟᱨᱤᱧ ᱛᱚᱞ ᱦᱚᱪᱚᱭᱮᱫ ᱠᱚᱜᱮ ᱜᱮᱭᱟ᱾ ᱚᱱᱟ ᱨᱮᱜᱮ ᱟᱨ ᱢᱤᱫᱴᱟᱝ ᱥᱚᱢᱚᱥᱥᱟ ᱢᱮᱱᱟᱜ ᱛᱤᱧᱟᱹ, ᱚᱱᱟ ᱥᱚᱢᱚᱥᱥᱟ ᱦᱚᱸ ᱱᱩᱠᱩ ᱜᱚᱢᱠᱮ ᱴᱷᱮᱱ ᱱᱟᱥᱮᱱᱟᱜ ᱤᱧ ᱟᱨᱫᱟᱥ ᱮᱫᱟ, ᱫᱮᱞᱟ ᱧᱮᱞ ᱛᱚᱨᱟ ᱠᱟᱜ ᱛᱤᱧ ᱯᱮ᱾ ᱮᱠᱫᱚᱢ, ᱮᱠᱫᱚᱢ᱾ ᱱᱚᱜᱼᱚᱭ ᱡᱟᱦᱟᱸ ᱱᱚᱰᱮ ᱟᱹᱰᱤ ᱩᱛᱟᱹᱨ ᱦᱚᱲ ᱠᱚ ᱛᱚᱞᱮᱜᱼᱟ, ᱠᱮᱢᱮᱨᱟ ᱯᱟᱨᱥᱚᱱ ᱛᱷᱚᱲᱟᱧ ᱢᱮᱛᱟᱭᱟ ᱢᱩᱵᱷᱤᱝ ᱞᱟᱹᱜᱤᱫ ᱠᱮᱢᱮᱨᱟ᱾ ᱱᱩᱱᱟᱹᱜ ᱜᱟᱱ ᱦᱚᱲ ᱠᱚ ᱛᱚᱞᱮᱜᱼᱟ ᱱᱚᱣᱟ ᱠᱷᱮᱛ ᱨᱮᱱᱟᱜ ᱥᱚᱢᱚᱥᱥᱟ, ᱢᱮᱱᱠᱷᱟᱱ ᱟᱨᱚ ᱡᱟᱦᱟᱸ ᱪᱮᱫ ᱥᱚᱢᱚᱥᱥᱟ ᱠᱟᱱ ᱛᱟᱭᱟ, ᱟᱸᱡᱚᱢ ᱥᱟᱸᱜᱮ ᱛᱟᱭᱟ ᱵᱚᱱ, ᱪᱮᱫ ᱮ ᱞᱟᱹᱭ ᱞᱟᱹᱜᱤᱫᱚᱜ ᱠᱟᱱᱟ᱾ ᱟᱪᱪᱷᱟ ᱜᱚᱢᱠᱮ, ᱪᱚᱞᱚ, ᱚᱠᱟᱨᱮ ᱪᱮᱫ ᱮ ᱢᱮᱱᱟ? ᱪᱚᱞᱚ ᱵᱚᱱ ᱛᱟᱦᱚᱞᱮ᱾ ᱥᱚᱢᱚᱥᱥᱟ ᱯᱮ ᱧᱮᱞᱮᱫ ᱛᱤᱧᱟᱹ ᱛᱚ, ᱱᱩᱭ ᱡᱮᱦᱮᱛᱩ ᱡᱚᱠᱷᱚᱱ ᱤᱧᱮ ᱵᱟᱫᱷᱟ ᱠᱤᱫᱤᱧᱟ, ᱩᱱ ᱠᱷᱚᱱᱟᱜ ᱜᱮ ᱱᱚᱣᱟ ᱦᱩᱲᱩ ᱫᱚ ᱛᱚᱞ ᱠᱟᱛᱮ ᱯᱩᱸᱡᱤᱧ ᱫᱚᱦᱚ ᱞᱮᱫᱼᱟ᱾ ᱟᱫᱚ ᱱᱤᱛᱚᱜ ᱱᱚᱣᱟ ᱦᱩᱲᱩ ᱨᱮᱭᱟᱜ ᱡᱟ ᱥᱚᱢᱚᱥᱥᱟ ᱦᱩᱭ ᱠᱟᱱ ᱛᱤᱧᱟᱹ, ᱟᱥᱟ ᱠᱚᱨᱤ ᱯᱮ ᱧᱮᱞ ᱧᱟᱢᱮᱫ ᱛᱟᱵᱚᱱ ᱜᱮᱭᱟ᱾ ᱱᱩᱱᱟᱹᱜ ᱡᱮ ᱠᱷᱚᱛᱤ ᱠᱟᱱ ᱛᱤᱧᱟᱹ, ᱤᱧ ᱢᱤᱫᱴᱮᱱ ᱨᱮᱸᱜᱮᱡ ᱦᱚᱲ ᱛᱤᱱᱟᱹᱜ ᱠᱷᱚᱨᱪᱟ ᱠᱟᱛᱮᱧ ᱪᱟᱥ ᱞᱮᱫᱟ ᱟᱨ ᱛᱤᱱᱟᱹᱜ ᱜᱟᱱ ᱪᱟᱥ ᱨᱮ ᱠᱷᱚᱨᱪᱟ, ᱱᱚᱣᱟ ᱫᱚ ᱡᱟᱹᱱᱤᱡ ᱡᱚᱛᱚ ᱦᱚᱲ ᱜᱮᱵᱚᱱ ᱵᱩᱡᱷᱟᱹᱣᱟ ᱥᱮ ᱵᱟᱲᱟᱭ ᱛᱤᱭᱳᱜ ᱟᱵᱚᱱ᱾ ᱮᱵᱟᱨᱮ ᱤᱧᱟᱹᱜ ᱡᱮ ᱠᱷᱚᱛᱤ ᱛᱤᱧᱟᱹ, ᱟᱥᱟᱭᱟᱹᱧ ᱡᱟᱦᱟᱸᱧ ᱠᱷᱚᱨᱚᱪ ᱞᱮᱫᱟ ᱱᱚᱣᱟ ᱦᱩᱲᱩ ᱨᱟᱠᱟᱵ ᱠᱟᱛᱮ ᱡᱟᱹᱱᱤᱡ ᱚᱱᱟ ᱠᱷᱚᱨᱚᱪ ᱦᱚᱸ ᱵᱟᱝ ᱢᱮᱴᱟᱜ ᱛᱤᱧᱟᱹ᱾ ᱟᱪᱪᱷᱟ, ᱱᱚᱰᱮ ᱛᱤᱱᱟᱹᱜ, ᱵᱟᱨ ᱯᱚᱱ ᱜᱟᱱ ᱦᱩᱲᱩ ᱢᱮᱱᱟᱜᱼᱟ ᱛᱚ? ᱪᱟᱨ ᱯᱚᱱ, ᱪᱟᱨ ᱯᱚᱱ ᱦᱩᱲᱩ ᱱᱚᱰᱮᱧ ᱞᱮᱠᱷᱟ ᱠᱟᱛᱮ ᱤᱧ ᱯᱩᱸᱡᱤ ᱠᱟᱫᱟ, ᱡᱟᱣᱨᱟ ᱠᱟᱫᱟᱹᱧ᱾ ᱧᱮᱞᱮᱫᱼᱟ ᱵᱚᱱ ᱥᱟᱱᱟᱢ ᱫᱤᱥᱚᱢ ᱦᱚᱲ, ᱱᱚᱣᱟ ᱪᱟᱨ ᱯᱚᱱ ᱦᱩᱲᱩ ᱱᱚᱰᱮ ᱡᱟᱦᱟᱸ ᱛᱤᱱᱟᱹᱜ ᱱᱚᱰᱮ ᱰᱟᱝᱨᱤ ᱠᱚ ᱦᱤᱡᱩᱜ ᱠᱟᱱ ᱥᱮ ᱡᱟᱦᱟᱸ ᱨᱮᱠᱚ ᱦᱤᱡᱩᱜ ᱠᱟᱱᱟ, ᱚᱨ ᱦᱚᱴᱚ ᱠᱟᱜ ᱠᱟᱱᱟ ᱠᱚ, ᱢᱮᱱᱠᱷᱟᱱ ᱟᱡ ᱵᱟᱭ ᱤᱫᱤ ᱫᱟᱲᱮᱭᱟᱜ ᱠᱟᱱᱟ ᱚᱲᱟᱜ᱾ ᱩᱱᱟᱹᱜ ᱢᱚᱡᱽ, ᱩᱱᱟᱹᱜ ᱪᱮᱦᱨᱟ ᱱᱚᱰᱮ ᱦᱩᱲᱩ ᱛᱟᱦᱮᱸ ᱠᱟᱱᱟ, ᱦᱚᱸᱜᱼᱚ ᱱᱟ ᱠᱷᱮᱛ ᱨᱮᱱᱟᱜ ᱠᱟᱱᱟ, ᱱᱚᱰᱮ ᱜᱟᱫᱟᱣ ᱟᱠᱟᱫ ᱟᱭ ᱤᱫᱤᱭᱟᱭ ᱢᱮᱱᱛᱮ, ᱢᱮᱱᱠᱷᱟᱱ ᱱᱚᱰᱮ ᱠᱷᱚᱡ ᱵᱟᱭ ᱤᱫᱤ ᱫᱟᱲᱮᱭᱟᱜ ᱠᱟᱱᱟ, ᱱᱚᱝᱠᱟ ᱠᱷᱚᱛᱤᱜ ᱠᱟᱱᱟ, ᱞᱚᱥᱠᱟᱱᱚᱜ ᱠᱟᱱᱟ, ᱟᱭᱟᱜ ᱥᱟᱦᱚᱥ ᱵᱟᱝ ᱦᱩᱭᱩᱜ ᱠᱟᱱ ᱛᱟᱭᱟ ᱡᱮ ᱱᱚᱰᱮ ᱠᱷᱚᱡ ᱟᱡ ᱚᱲᱟᱜ ᱦᱟᱹᱵᱤᱡ ᱱᱚᱣᱟ ᱦᱩᱲᱩᱭ ᱟᱫᱮᱨᱟ ᱥᱮ ᱤᱫᱤᱭᱟ ᱢᱮᱱᱛᱮ᱾ ᱚᱱᱟ ᱠᱷᱟᱹᱛᱤᱨ ᱟᱭᱟᱜ ᱫᱩᱠ ᱠᱟᱛᱷᱟ ᱡᱟᱦᱟᱸᱭ ᱢᱮᱱᱮᱫᱼᱟ ᱡᱮ ᱟᱵᱚ ᱵᱚᱱ ᱧᱮᱞᱮᱫᱼᱟ ᱡᱮ ᱪᱮᱫ ᱞᱮᱠᱟ ᱵᱷᱟᱵᱮ ᱱᱚᱣᱟ ᱦᱩᱲᱩ ᱠᱚ ᱢᱮᱱᱟᱜᱼᱟ, ᱟᱫᱚ ᱱᱚᱝᱠᱟᱱᱟᱜ ᱯᱚᱨᱤᱥᱛᱷᱤᱛᱤ ᱨᱮ ᱡᱩᱫᱤ ᱟᱹᱛᱩ ᱦᱚᱲ ᱵᱟᱭ ᱜᱚᱲᱚᱜᱼᱟ, ᱚᱠᱟ ᱞᱮᱠᱟᱨᱮ ᱟᱵᱚ ᱟᱹᱛᱩ ᱴᱚᱞᱟ ᱨᱮ ᱵᱮᱥ ᱵᱚᱱ ᱛᱟᱦᱮᱱᱟ, ᱱᱟᱯᱟᱭ ᱵᱚᱱ ᱛᱟᱦᱮᱱᱟ? ᱢᱟᱹᱡᱷᱤ ᱦᱚᱲ ᱵᱟᱭ ᱜᱚᱲᱚᱜᱼᱟ᱾ ᱚᱱᱟ ᱠᱷᱟᱹᱛᱤᱨ ᱟᱡ ᱵᱟᱫᱽᱫᱷᱚᱭᱮᱱᱟᱭ ᱥᱮᱸᱜᱮᱞ ᱚᱵᱷᱤᱡᱟᱱ ᱴᱷᱮᱱ ᱱᱚᱣᱟ ᱠᱟᱛᱷᱟ ᱥᱚᱫᱚᱨ ᱞᱟᱹᱜᱤᱫ, ᱟᱨᱫᱟᱥ ᱞᱟᱹᱜᱤᱫ᱾ ᱛᱚ ᱟᱪᱪᱷᱟ ᱜᱚᱢᱠᱮ, ᱱᱚᱣᱟ ᱱᱤᱛᱚᱜ ᱟᱢ ᱪᱮᱫ ᱞᱮᱠᱟᱢ ᱢᱚᱱᱮᱭᱟ, ᱱᱚᱣᱟ ᱠᱚ ᱤᱫᱤ ᱥᱚᱢᱵᱷᱚᱵᱚᱜᱼᱟ ᱛᱚ? ᱥᱮᱸᱜᱮᱞ ᱚᱵᱷᱤᱡᱟᱱ ᱤᱫᱤ ᱠᱟᱛᱮ, ᱡᱟᱦᱟᱸ ᱥᱮᱸᱜᱮᱞ ᱚᱵᱷᱤᱡᱟᱱ ᱛᱤᱦᱤᱧ ᱠᱚ ᱦᱮᱡ ᱮᱱᱟ, ᱠᱟᱹᱴᱤᱡ ᱵᱷᱚᱨᱥᱟᱢ ᱵᱩᱡᱮᱜᱼᱟ ᱱᱚᱣᱟ ᱠᱚ ᱤᱫᱤ ᱞᱟᱹᱜᱤᱫ? ᱦᱮᱸ, ᱱᱤᱛᱚᱜ ᱫᱚ ᱵᱷᱚᱨᱥᱟᱧ ᱵᱩᱡᱽ ᱮᱫᱟ᱾ ᱴᱷᱤᱠ ᱜᱮᱭᱟ, ᱢᱟ ᱥᱟᱱᱟᱢ ᱫᱤᱥᱚᱢ ᱦᱚᱲ, ᱪᱚᱞᱚ ᱵᱚᱱ ᱥᱟᱢᱟᱝ ᱥᱮᱫ ᱟᱨᱚ ᱵᱚᱱ ᱧᱮᱞ ᱥᱟᱸᱜᱮᱭᱟ ᱪᱮᱫ ᱠᱚᱠᱚ ᱞᱟᱹᱭᱮᱜᱼᱟ ᱥᱮᱸᱜᱮᱞ ᱚᱵᱷᱤᱡᱟᱱ ᱠᱚ᱾ ᱟᱢ ᱫᱚ ᱛᱮᱦᱮᱧ ᱜᱮ ᱨᱟᱠᱟᱵ ᱦᱚᱪᱚ ᱢᱮ᱾ ᱵᱟᱝ, ᱛᱮᱦᱮᱧ ᱫᱚ ᱛᱚ ᱨᱟᱠᱟᱵ ᱜᱮ, ᱤᱭᱟᱹ ᱛᱮᱜᱮ ᱦᱤᱡᱩᱜ ᱠᱟᱱᱟ᱾ ᱯᱩᱨᱟᱹ᱾